ᱫᱟᱸᱥᱟᱭ ᱦᱚᱸ ᱢᱤᱫ ᱨᱚᱠᱚᱢ ᱥᱮᱨᱣᱟ ᱠᱟᱱ ᱜᱮᱭᱟ᱾ ᱱᱚᱣᱟ ᱥᱮᱨᱣᱟ ᱫᱚ ᱞᱟᱹᱭᱟ ᱠᱚ ᱡᱮ ᱱᱚᱣᱟ ᱫᱚ ᱫᱩᱠ ᱫᱟᱸᱥᱟᱭ᱾ ᱱᱤᱛᱚᱜ ᱡᱟᱦᱟᱸ ᱞᱮᱠᱟ ᱫᱟᱸᱥᱟᱭ ᱵᱚᱱ ᱮᱱᱮᱡ ᱠᱟᱱᱟ ᱴᱚᱴᱷᱟᱠᱤᱭᱟᱹ ᱟᱹᱰᱤ ᱟᱭᱢᱟ ᱡᱟᱭᱜᱟ ᱠᱚᱨᱮ, ᱠᱤᱪᱷᱩ ᱠᱤᱪᱷᱩ ᱡᱟᱭᱜᱟ ᱠᱚᱨᱮ ᱫᱚ ᱫᱟᱸᱥᱟᱭ ᱵᱚᱱ ᱮᱱᱮᱡ ᱠᱟᱱᱟ, ᱢᱟᱱᱮ ᱛᱩᱢᱫᱟᱜ ᱴᱟᱢᱟᱠ ᱟᱛᱮ ᱫᱟᱸᱥᱟᱭ ᱠᱚ ᱮᱱᱮᱡ ᱠᱟᱱᱟ᱾ ᱟᱨᱦᱚᱸ ᱠᱤᱪᱷᱩ ᱠᱤᱪᱷᱩ ᱡᱟᱭᱜᱟ ᱨᱮᱫᱚ ᱦᱩᱭᱩᱜ ᱠᱟᱱᱟ, ᱵᱷᱩᱣᱟᱹᱝ ᱟᱛᱮ ᱠᱚ ᱮᱱᱮᱡ ᱠᱟᱱᱟ᱾ ᱟᱫᱚ ᱦᱚᱸᱜᱼᱚ ᱱᱤᱝᱠᱟᱹ ᱢᱟᱱᱮ ᱟᱹᱰᱤ ᱟᱹᱰᱤ ᱡᱟᱭᱜᱟ ᱨᱮ ᱢᱟᱱᱮ ᱵᱷᱮᱜᱟᱨ ᱵᱷᱮᱜᱟᱨ ᱨᱮᱱᱟᱜ ᱟᱵᱚᱣᱟᱜ ᱱᱚᱣᱟ ᱫᱟᱸᱥᱟᱭ ᱮᱱᱮᱡ ᱨᱮᱱᱟᱜ ᱪᱤᱛᱟᱹᱨ ᱧᱮᱞᱚᱜ ᱠᱟᱱᱟ᱾ ᱟᱫᱚ ᱱᱚᱣᱟ ᱵᱷᱤᱛᱤᱨ ᱨᱮ ᱡᱚᱛᱷᱟᱛ ᱫᱚ ᱚᱠᱟᱴᱟᱜ ᱠᱟᱱ ᱛᱟᱵᱚᱱᱟ? ᱟᱵᱚ ᱱᱚᱜᱼᱚᱭ ᱱᱚᱣᱟ ᱫᱟᱸᱥᱟᱭ ᱚᱠᱛᱚ ᱨᱮ ᱡᱟᱦᱟᱸ ᱱᱚᱜᱼᱚᱭ ᱫᱮᱵᱤ ᱫᱩᱨᱜᱟᱹ ᱨᱮᱱᱟᱜ ᱠᱟᱛᱷᱟ ᱵᱚᱱ ᱧᱟᱢ ᱮᱫᱟ, ᱩᱱ ᱚᱠᱛᱚ ᱟᱵᱚ ᱨᱮᱠᱚ ᱚᱠᱟ ᱞᱮᱠᱟ ᱠᱚ ᱞᱟᱜᱟ ᱦᱚᱪᱚ ᱞᱮᱱ ᱛᱟᱵᱚᱱᱟ ᱟᱨ ᱚᱠᱟ ᱞᱮᱠᱟᱛᱮ ᱠᱚᱲᱟ ᱦᱚᱯᱚᱱ ᱠᱚ ᱜᱚᱡ ᱤᱫᱤᱭᱮᱫ ᱠᱚᱣᱟ᱾ ᱱᱚᱣᱟ ᱥᱮᱨᱮᱧ ᱨᱮᱫᱚ ᱡᱟᱦᱟᱸ ᱵᱩᱡᱷᱟᱹᱜᱼᱟ, ᱢᱤᱫ ᱚᱠᱛᱚ ᱨᱮ ᱟᱹᱰᱤ ᱚᱜᱷᱚᱴᱚᱱ ᱠᱚ ᱜᱷᱚᱴᱟᱣ ᱞᱮᱱ ᱛᱟᱦᱮᱸᱫ ᱫᱮᱥ ᱫᱤᱥᱚᱢ ᱨᱮ᱾ ᱟᱫᱚ ᱚᱱᱠᱟᱱ ᱢᱤᱫᱴᱮᱱ ᱥᱮᱨᱮᱧ ᱠᱟᱱᱟ, ᱡᱟᱦᱟᱸ ᱠᱷᱟᱹᱛᱤᱨ ᱜᱮ ᱢᱤᱫᱴᱮᱱ ᱜᱷᱚᱴᱟᱣ ᱞᱮᱱᱟ᱾ ᱟᱵᱚ ᱫᱚ ᱱᱤᱠᱷᱩᱛ ᱵᱷᱟᱵᱽ ᱛᱮᱵᱚᱱ ᱞᱟᱹᱭ ᱜᱚᱫᱟ, ᱟᱨᱚ ᱱᱚᱣᱟ ᱠᱚᱫᱚ ᱪᱟᱨᱪᱟᱣ ᱨᱮᱱᱟᱜ ᱠᱟᱛᱷᱟ᱾ ᱮᱱᱨᱮᱦᱚᱸ ᱥᱮᱨᱮᱧ ᱫᱩᱨᱟᱹᱝ ᱛᱟᱞᱟᱛᱮ ᱡᱟ ᱧᱟᱢᱚᱜ ᱠᱟᱱᱟ᱾ ᱟᱫᱚ ᱱᱚᱰᱮ ᱜᱚᱢᱠᱮ, ᱟᱹᱵᱤᱱ ᱚᱱᱟ ᱵᱟᱱᱟ ᱦᱚᱲ ᱜᱮ ᱱᱟᱜ ᱵᱟᱱᱟᱢ ᱠᱚᱵᱤᱱ ᱥᱟᱵ ᱟᱠᱟᱫᱟ᱾ ᱟᱫᱚ ᱚᱱᱟ ᱞᱮᱠᱟ ᱛᱮᱞᱤᱧ ᱞᱟᱹᱭᱟ, ᱠᱟᱹᱴᱤᱡ ᱡᱩᱫᱤ ᱜᱩᱨᱩ ᱟᱥᱮᱱ ᱨᱮᱱᱟᱜ ᱢᱤᱫᱴᱟᱝ ᱥᱮᱨᱮᱧ ᱴᱟᱜ ᱡᱩᱫᱤ ᱵᱤᱱ ᱞᱟᱹᱭ ᱞᱮᱠᱷᱟᱱ ᱜᱟᱱ ᱠᱚᱜᱼᱟ᱾ ᱫᱷᱚᱨᱚᱢ ᱜᱩᱨᱩ, ᱠᱟᱢᱨᱩ ᱜᱩᱨᱩ ᱠᱚ ᱡᱟᱦᱟᱸᱭ ᱠᱚ ᱧᱩᱛᱩᱢ, ᱡᱚᱛᱚ ᱦᱚᱲ ᱜᱮ ᱜᱚᱴᱟ ᱫᱤᱥᱚᱢ ᱨᱮᱜᱮ ᱱᱩᱠᱩ ᱠᱚᱣᱟᱜ ᱧᱩᱛᱩᱢ ᱫᱚ ᱪᱟᱨᱪᱟᱣ ᱦᱮᱱᱟᱜᱼᱟ᱾ ᱟᱪᱪᱷᱟ, ᱟᱪᱪᱷᱟ᱾ ᱚᱱᱠᱟᱱ ᱜᱩᱨᱩ ᱠᱚ ᱱᱚᱣᱟ ᱥᱮᱨᱮᱧ ᱫᱟᱨᱟᱭ ᱛᱮ ᱵᱩᱡᱷᱟᱹᱜᱼᱟ, ᱜᱚᱴᱟ ᱫᱮᱥ ᱫᱤᱥᱚᱢ ᱠᱚ ᱫᱟᱬᱟ ᱞᱮᱫ ᱛᱟᱦᱮᱸᱫ᱾ ᱛᱚ ᱚᱱᱠᱟᱱᱟᱜ ᱜᱮ ᱢᱤᱫᱴᱮᱱ ᱥᱮᱨᱮᱧ ᱟᱸᱡᱚᱢ ᱟᱵᱚᱱᱟ᱾ ᱦᱟᱭ ᱨᱮ ᱮ ᱦᱟᱭ ᱨᱮ, ᱦᱟᱭ ᱨᱮ ᱮ ᱦᱟᱭ ᱨᱮ, ᱛᱚᱠᱚᱭ ᱜᱩᱨᱩ ᱢᱟᱭ ᱫᱟᱨᱟᱭ ᱠᱟᱱᱟ, ᱦᱟᱭ ᱨᱮ ᱮ ᱦᱟᱭ, ᱦᱟᱹᱛᱤ ᱪᱮᱛᱟᱱᱟ ᱥᱟᱫᱚᱢ ᱪᱮᱛᱟᱱᱟ, ᱦᱟᱭ ᱨᱮ ᱮ ᱦᱟᱭ, ᱞᱚᱫᱚᱢᱟ ᱵᱩᱨᱩ ᱪᱮᱛᱟᱱᱟ ᱛᱮ, ᱦᱟᱭ ᱨᱮ ᱮ ᱦᱟᱭ, ᱯᱟᱱᱟᱜᱚᱭ ᱱᱟᱹᱲᱤ ᱥᱟᱠᱟᱢ ᱞᱟᱛᱟᱨ ᱛᱮ᱾ ᱦᱟᱭ ᱨᱮ, ᱦᱟᱭ ᱨᱮ, ᱫᱷᱚᱨᱚᱢ ᱜᱩᱨᱩ ᱢᱟ ᱫᱟᱨᱟᱭ ᱠᱟᱱᱟ, ᱦᱟᱭ ᱨᱮ, ᱦᱟᱭ, ᱦᱟᱹᱛᱤ ᱪᱮᱛᱟᱱ ᱥᱟᱫᱚᱢ ᱪᱮᱛᱟᱱ, ᱦᱟᱭ ᱨᱮ ᱜᱚ ᱦᱟᱭ, ᱞᱚᱫᱢᱟ ᱵᱩᱨᱩ ᱪᱮᱛᱟᱱ ᱛᱮ, ᱦᱟᱭ ᱨᱮ, ᱦᱟᱭ, ᱯᱟᱱᱟᱜᱚᱭ ᱱᱟᱹᱲᱤ ᱥᱟᱠᱟᱢ ᱞᱟᱛᱟᱨ ᱛᱮ᱾ ᱦᱟᱭ ᱨᱮ, ᱦᱟᱭ ᱨᱮ, ᱵᱷᱩᱣᱟᱹᱝ ᱜᱩᱨᱩ ᱢᱟ ᱫᱟᱨᱟᱭ ᱠᱟᱱᱟ, ᱦᱟᱭ ᱨᱮ, ᱦᱟᱭ, ᱦᱟᱹᱛᱤ ᱪᱮᱛᱟᱱ ᱥᱟᱫᱚᱢ ᱪᱮᱛᱟᱱ, ᱦᱟᱭ ᱨᱮ, ᱦᱟᱭ, ᱞᱚᱫᱢᱟ ᱵᱩᱨᱩ ᱪᱮᱛᱟᱱ ᱛᱮ, ᱦᱟᱭ ᱨᱮ, ᱦᱟᱭ, ᱯᱟᱱᱟᱜᱚᱭ ᱱᱟᱹᱲᱤ ᱥᱟᱠᱟᱢ ᱞᱟᱛᱟᱨ ᱛᱮ᱾